ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱛᱮᱦᱮᱧ ᱫᱚ ᱪᱮᱫ ᱠᱚ ᱢᱮᱛᱟᱜᱼᱟ? ᱦᱤᱸᱡᱽᱞᱟᱹ ᱢᱮᱞᱟ᱾ ᱦᱤᱸᱡᱽᱞᱟᱹ ᱢᱮᱞᱟ, ᱫᱩᱢᱠᱟ ᱦᱤᱸᱡᱽᱞᱟᱹ ᱢᱮᱞᱟ᱾ ᱟᱨ ᱛᱮᱦᱮᱧ ᱫᱚ ᱛᱤᱱᱟᱹᱜ ᱛᱟᱹᱨᱤᱠᱷ ᱠᱟᱱᱟ? 22 ᱛᱟᱹᱨᱤᱠᱷ ᱵᱟᱝ? 22 ᱛᱟᱹᱨᱤᱠᱷ᱾ ᱦᱮᱸ, 22 ᱛᱟᱹᱨᱤᱠᱷ᱾ ᱴᱷᱤᱠ᱾ ᱛᱚ ᱱᱚᱜᱼᱚᱭ ᱯᱨᱚᱵᱮᱥ ᱱᱟᱞᱤᱧ, ᱱᱚᱣᱟ ᱢᱩᱠᱷᱭᱚ ᱫᱩᱣᱟᱨ ᱠᱟᱱᱟ᱾ ᱟᱨ ᱢᱩᱠᱷᱭᱚ ᱫᱩᱣᱟᱨ ᱠᱷᱚᱱ ᱱᱚᱰᱮ ᱪᱮᱫ ᱠᱚ ᱢᱮᱱᱟ, ᱫᱤᱥᱚᱢ ᱢᱟᱨᱟᱝ ᱵᱩᱨᱩ ᱛᱷᱟᱱ, ᱱᱚᱰᱮ ᱛᱷᱟᱱ ᱟᱨ ᱵᱚᱱ ᱧᱮᱞᱟ᱾ ᱛᱚ ᱜᱟᱛᱮ ᱠᱚ, ᱱᱚᱰᱮ ᱛᱷᱟᱱ ᱠᱟᱱᱟ, ᱱᱚᱰᱮ ᱧᱮᱞ ᱫᱟᱲᱮᱭᱟᱜ ᱯᱮ᱾ ᱟᱨ ᱱᱤᱛᱚᱜ ᱵᱚᱞᱚ ᱦᱩᱭᱱᱟ᱾ ᱪᱮᱫ ᱞᱮᱠᱟ ᱛᱮᱦᱮᱧᱟᱜ ᱮᱠᱥᱯᱤᱨᱤᱭᱮᱱᱥ ᱥᱮ ᱪᱮᱫ ᱞᱮᱠᱟ ᱵᱩᱡᱷᱟᱹᱜᱼᱟ ᱱᱟᱦᱟᱜ, ᱚᱱᱟ ᱫᱚ ᱵᱷᱤᱰᱤᱭᱳ ᱧᱮᱞ ᱠᱟᱛᱮ ᱵᱚᱱ, ᱚᱱᱟᱛᱮ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱪᱮᱫᱟᱜ ᱡᱮ ᱱᱤᱛᱚᱜ ᱫᱚ ᱥᱤᱨᱯ ᱴᱨᱮᱞᱟᱨ ᱠᱟᱱᱟ ᱥᱮ ᱮᱦᱚᱵ ᱠᱟᱱᱟ, ᱛᱚ ᱯᱤᱠᱪᱟᱨ ᱫᱚ ᱱᱟᱦᱟᱜ ᱵᱟᱹᱠᱤ ᱠᱟᱱᱟ᱾ ᱴᱷᱤᱠ᱾ ᱢᱩᱨᱢᱩ ᱠᱟᱞᱟ ᱢᱚᱧᱪ, ᱱᱚᱣᱟ ᱥᱴᱮᱡᱽ ᱥᱟᱢᱟᱝ ᱨᱮᱞᱤᱧ ᱦᱮᱡ ᱥᱮᱴᱮᱨ ᱮᱱᱟ, ᱯᱮ ᱧᱮᱞ ᱫᱟᱲᱮᱭᱟᱜᱼᱟ᱾ ᱟᱨ ᱛᱚ ᱱᱤᱛᱚᱜ ᱫᱚ ᱪᱮᱫ ᱯᱨᱳᱜᱨᱟᱢ ᱦᱚᱸ ᱵᱟᱹᱱᱩᱜᱼᱟ, ᱛᱚ ᱟᱨ ᱯᱟᱥᱮᱡ ᱮᱴᱟᱜ ᱯᱨᱳᱜᱨᱟᱢ ᱪᱟᱞᱟᱜ ᱠᱟᱱ ᱠᱷᱟᱱ, ᱛᱚ ᱫᱮᱞᱟ ᱜᱷᱩᱢᱟᱹᱣ ᱞᱮᱱ ᱜᱮᱵᱚᱱ, let's ᱜᱳ᱾ ᱜᱟᱛᱮ ᱠᱚᱯᱮ ᱧᱮᱞ ᱫᱟᱲᱮᱭᱟᱜᱼᱟ, ᱱᱚᱜᱼᱚᱭ ᱟᱹᱞᱩ ᱠᱚ, ᱟᱹᱞᱩ ᱫᱚ ᱵᱟᱹᱱᱩᱜᱼᱟ, ᱥᱤᱸᱜᱟᱲ ᱠᱮᱫᱟ ᱥᱮ ᱢᱩᱞᱤ ᱠᱚ, ᱡᱚᱛᱚ ᱥᱚᱵᱽᱡᱤ ᱡᱤᱱᱤᱥ ᱫᱚᱦᱚ ᱨᱚᱦᱚᱲ ᱪᱟᱵᱟ ᱠᱟᱫᱟ ᱠᱚ᱾ ᱟᱨ ᱱᱚᱰᱮ ᱫᱚ ᱯᱟᱥᱮᱡ ᱱᱚᱣᱟ ᱛᱤᱱᱟᱹᱜ ᱢᱚᱴᱟ ᱢᱩᱞᱟᱹ ᱯᱮ ᱧᱮᱞ ᱫᱟᱲᱮᱭᱟᱜ ᱠᱟᱱᱟ, ᱟᱨ ᱱᱚᱰᱮ ᱫᱚ ᱯᱟᱥᱮᱡ ᱵᱩᱡᱷᱟᱹᱜ ᱠᱟᱱᱟ ᱚᱠᱚᱭ ᱞᱟᱹᱴᱩ ᱢᱩᱞᱟᱹ ᱟᱹᱜᱩ ᱫᱟᱲᱮᱭᱟᱜᱼᱟ ᱩᱱᱤ ᱯᱨᱟᱭᱤᱡᱽ ᱯᱟᱥᱮᱡ ᱛᱟᱦᱮᱸ ᱠᱟᱱ ᱛᱟᱭᱟ, ᱚᱱᱟ ᱦᱚᱸ ᱚᱱᱠᱟᱧ ᱟᱸᱡᱚᱢ ᱵᱟᱲᱟ ᱠᱟᱫᱟ᱾ ᱛᱚ ᱟᱹᱰᱤ ᱢᱚᱴᱟ ᱢᱚᱴᱟ ᱢᱩᱞᱟᱹᱧ ᱧᱮᱞ ᱮᱫᱟ, ᱛᱚ ᱯᱟᱥᱮᱡ ᱱᱚᱰᱮ ᱚᱱᱟ ᱯᱨᱚᱛᱤᱭᱳᱜᱤᱛᱟ ᱜᱮ ᱛᱟᱦᱮᱸ ᱠᱟᱱᱟ᱾ ᱯᱩᱨᱟᱹ ᱛᱤᱱᱟᱹᱜ ᱥᱚᱵᱽᱡᱤ ᱡᱤᱱᱤᱥ ᱠᱟᱱᱟ, ᱥᱮ ᱫᱟᱹᱞ ᱥᱮ ᱞᱮᱠᱟᱨ ᱠᱮ ᱥᱚᱵ, ᱯᱩᱨᱟᱹ ᱥᱚᱵ ᱠᱩᱪ ᱢᱮᱱᱟᱜᱼᱟ᱾ ᱟᱹᱞᱩ, ᱵᱮᱸᱜᱟᱲ, ᱵᱟᱭᱜᱟᱱ᱾ ᱟᱨ ᱯᱟᱥᱮ ᱱᱚᱣᱟ ᱫᱚ ᱜᱮᱦᱩᱸ ᱠᱟᱱᱟ, ᱡᱚᱱᱰᱨᱟ ᱫᱟᱨᱮ᱾ ᱟᱨ ᱱᱚᱜᱼᱚ ᱱᱚᱣᱟ ᱠᱚᱨᱮ ᱫᱚ ᱛᱩᱲᱤ, ᱚᱱᱟ ᱠᱚ ᱫᱚᱦᱚ ᱨᱚᱦᱚᱲ ᱪᱟᱵᱟ ᱠᱟᱫᱟ ᱵᱚᱭᱦᱟ ᱠᱚ᱾ ᱱᱚᱰᱮ ᱫᱚ ᱠᱤᱥᱟᱱ ᱠᱷᱮᱛᱤ ᱠᱟᱫᱟ ᱠᱚ᱾ ᱟᱨ ᱵᱚᱱ ᱧᱮᱞ ᱞᱮᱠᱷᱟᱱ ᱠᱤᱥᱟᱱ ᱦᱟᱸᱰᱮ ᱱᱟᱰᱮ ᱨᱚᱦᱚᱭᱮᱫ ᱠᱟᱱᱟᱭ, ᱴᱷᱮᱸᱜᱟ ᱥᱟᱵ ᱠᱟᱛᱮ᱾ ᱱᱚᱣᱟ ᱫᱚ ᱢᱤᱫᱴᱮᱡ, ᱱᱚᱜᱼᱚᱭ ᱪᱮᱫ ᱞᱮᱠᱟᱭ ᱠᱷᱮᱛᱤ ᱫᱟ ᱠᱤᱥᱟᱱ, ᱯᱩᱨᱟᱹ ᱯᱟᱭᱤᱯ ᱠᱚ ᱰᱟᱝᱨᱟ, ᱟᱨ ᱱᱩᱭ ᱪᱮᱫ ᱞᱮᱠᱟ ᱱᱟᱦᱮᱞᱮ ᱜᱚᱜ ᱠᱟᱫᱟ ᱟᱨ ᱵᱟᱹᱭᱦᱟᱹᱲ ᱛᱮ ᱪᱟᱞᱟᱜ ᱠᱟᱱᱟ᱾ ᱟᱨ ᱚᱱᱟ ᱠᱚᱨᱮ ᱯᱩᱨᱟᱹ ᱪᱟᱥ ᱠᱟᱱ ᱛᱟᱭᱟ ᱱᱩᱭ ᱠᱤᱥᱟᱱ᱾ ᱛᱚ ᱧᱮᱞ ᱫᱟᱲᱮᱭᱟᱜ ᱯᱮ ᱱᱚᱜᱼᱚᱭ ᱱᱚᱝᱠᱟ ᱠᱷᱮᱛᱤ ᱨᱮᱱᱟᱜ ᱪᱮᱫ ᱠᱚ ᱢᱮᱱᱟ, ᱩᱞ ᱠᱚ ᱯᱩᱨᱟᱹ ᱪᱮᱫ ᱞᱮᱠᱟ ᱠᱷᱮᱛᱤ ᱦᱩᱭᱩᱜᱼᱟ, ᱚᱱᱟ ᱯᱩᱨᱟᱹ ᱢᱟᱡᱟ ᱠᱚ ᱩᱫᱩᱜ ᱠᱟᱫᱟ ᱪᱤᱛᱨᱚ ᱠᱮ ᱚᱱᱩᱥᱟᱨ᱾ ᱛᱚ ᱱᱚᱣᱟ ᱧᱮᱞ ᱠᱟᱛᱮ ᱵᱚᱱ ᱵᱩᱡᱷᱟᱹᱣ ᱫᱟᱲᱮᱭᱟᱜᱼᱟ ᱡᱮ ᱪᱮᱫ ᱞᱮᱠᱟ ᱪᱟᱥ ᱦᱩᱭᱩᱜᱼᱟ, ᱪᱮᱫ ᱞᱮᱠᱟ ᱵᱟᱝ᱾ ᱛᱚ ᱚᱱᱟᱛᱮ ᱱᱚᱰᱮ ᱠᱤᱥᱟᱱᱟᱜ ᱠᱩᱧ ᱵᱚᱱ ᱧᱮᱞ ᱞᱮᱠᱷᱟᱱ ᱱᱚᱰᱮ ᱠᱩᱧ ᱢᱮᱱᱟᱜᱼᱟ, ᱠᱤᱥᱟᱱᱟᱜ ᱠᱩᱧ ᱠᱟᱱᱟ᱾ ᱥᱤᱸᱪᱟᱭ ᱠᱩᱯ, ᱱᱚᱣᱟ ᱫᱚᱠᱚ ᱢᱮᱛᱟᱜ ᱠᱟᱱᱟ᱾ ᱟᱨ ᱯᱷᱤᱨ ᱱᱩᱠᱤᱱ ᱱᱚᱰᱮ ᱵᱟᱨᱭᱟ ᱱᱚᱰᱮ ᱥᱴᱩᱰᱮᱱᱴ ᱱᱩᱠᱤᱱ ᱫᱚ ᱢᱤᱫᱴᱮᱱ ᱜᱟᱹᱨᱤᱵ ᱚᱲᱟᱜ ᱨᱮᱱ ᱥᱴᱩᱰᱮᱱᱴ ᱠᱟᱱᱟ ᱠᱚ᱾ ᱟᱨ ᱜᱟᱹᱨᱤᱵ ᱦᱚᱛᱮ ᱦᱩᱭᱮ ᱪᱮᱫ ᱞᱮᱠᱟ ᱯᱟᱲᱦᱟᱜ ᱠᱟᱱᱟ ᱠᱚ, ᱜᱟᱹᱨᱤᱵ ᱠᱤᱥᱟᱱ ᱨᱮᱱ ᱠᱚᱲᱟ ᱠᱚ ᱪᱮᱫ ᱞᱮᱠᱟ ᱠᱚ ᱯᱟᱲᱦᱟᱜ ᱠᱟᱱᱟ, ᱚᱱᱟ ᱨᱮᱱᱟᱜ ᱠᱚ ᱩᱫᱩᱜ ᱠᱟᱫᱟ᱾ ᱛᱚ ᱴᱷᱤᱠ ᱜᱮᱭᱟ, ᱵᱮᱲᱦᱟᱭ ᱛᱮᱵᱚᱱ ᱧᱮᱞ ᱟᱹᱪᱩᱨᱟ, ᱜᱚᱴᱟ ᱫᱚ ᱱᱟᱦᱟᱜ ᱵᱟᱝ ᱧᱮᱞ ᱦᱩᱭ ᱠᱟᱱᱟ᱾ ᱛᱚ ᱟᱥᱚᱜ ᱠᱟᱹᱱᱟᱹᱧ ᱢᱩᱪᱟᱹᱫ ᱫᱷᱟᱹᱵᱤᱡ ᱯᱮ ᱧᱮᱞᱟ ᱱᱟᱦᱟᱜ᱾ ᱜᱟᱛᱮ ᱠᱚ, ᱜᱟᱹᱨᱤᱵ ᱚᱲᱟᱜ ᱨᱮᱱ ᱠᱤᱥᱟᱱ ᱦᱟᱸᱰᱮ ᱱᱟᱰᱮ ᱴᱷᱮᱸᱜᱟ ᱥᱟᱵ ᱠᱟᱛᱮ ᱫᱩᱲᱩᱵ ᱠᱟᱱᱟ ᱦᱟᱸᱰᱮ ᱱᱟᱰᱮ ᱚᱲᱟᱜ ᱨᱮ᱾ ᱛᱚ ᱱᱚᱣᱟ ᱢᱤᱫᱴᱮᱱ ᱯᱟᱛᱟ ᱪᱟᱞᱟᱜ ᱠᱟᱱᱟ ᱡᱮ ᱱᱚᱜᱼᱚ ᱱᱚᱝᱠᱟ ᱠᱷᱮᱛᱤ ᱥᱮ ᱦᱟᱹᱠᱩ ᱠᱚᱠᱚ ᱟᱹᱥᱩᱞᱮᱫ ᱠᱚᱣᱟ᱾ ᱛᱚ ᱚᱱᱟ ᱨᱮᱱᱟᱜ ᱱᱚᱰᱮ ᱢᱤᱫᱴᱮᱱ ᱢᱮᱱᱟᱭᱟ᱾ ᱱᱚᱣᱟ ᱫᱚ ᱯᱩᱠᱷᱨᱤ ᱦᱚᱨᱚᱭᱮᱫᱟ᱾ ᱱᱚᱰᱮ ᱵᱚᱱ ᱧᱮᱞ ᱫᱟᱲᱮᱭᱟᱜᱼᱟ ᱯᱷᱤᱨ᱾ मतलब ये सब बेचते हैं कि? हाँ? मतलब ये सब नियम सब लिखा हुआ है, किस तरह खेती करना है ना? हाँ। ये एक ठो होड़ो चास बोला लीजिए। होड़ो चास। होड़ो चास? नहीं, नहीं, गहुम चास। ये तो आदमी से बताएंगे, नहीं सब। हाँ? चलो, इधर, मतलब, ये सब सरकार से हम लोग ले सकते हैं? हाँ? देखिए, मेरा ये 80% है, हाँ। सारे सब्सिडी है, है ना? देखिए, कर लीजिए इसको। हाँ, देखिए, 80% सब्सिडी है। ठीक है। अरे, ये कौन सी का तरीका है? मिट्टी जांच। कैसे जांच करेंगे ये? ये यहाँ तो दिखाने के लिए लाए हैं ना। अच्छा। मिट्टी को पहुँचाना होगा दुमका, ये वाला ऑफिस का हम लोग को पता है। इस पता में पहुँचा दीजिएगा तो जांच करके हम लोग किसान को बता देंगे क्या कमी है, बेसी है, क्या डालने से कौन सा भी है। अच्छा, ठीक है। हाँ दीदी। और ᱱᱚᱰᱮ पाइप दिखा रहा है, कैसे पानी। ᱛᱚ ᱱᱚᱰᱮ ᱢᱩᱨᱜᱤ ᱠᱚ ᱟᱹᱥᱩᱞ ᱠᱟᱜ ᱠᱚᱣᱟ, ᱥᱤᱢ ᱠᱚ ᱟᱹᱥᱩᱞ ᱠᱟᱜ ᱠᱚᱣᱟ᱾ ᱪᱮᱫ ᱞᱮᱠᱟ ᱪᱟᱥ ᱠᱚ ᱦᱩᱭᱩᱜᱼᱟ, ᱥᱤᱢ, ᱜᱮᱰᱮ ᱢᱮᱱᱟᱜ ᱠᱚᱣᱟ, ᱱᱚᱰᱮ ᱢᱮᱨᱚᱢ ᱢᱮᱱᱟᱜ ᱠᱚᱣᱟ, ᱟᱨ ᱱᱚᱰᱮ ᱫᱚ ᱛᱩᱠᱞᱤ ᱢᱮᱱᱟᱜ ᱠᱚᱣᱟ, ᱥᱩᱠᱨᱤ᱾ ᱥᱩᱠᱨᱤ ᱯᱮ ᱧᱮᱞ ᱫᱟᱲᱮ ᱠᱚᱣᱟ ᱱᱩᱠᱩ ᱱᱚᱰᱮ᱾ ᱥᱚᱜ ᱠᱟᱱᱟ ᱠᱚ᱾ ᱟᱨ ᱱᱚᱰᱮ ᱫᱚ ᱠᱷᱟᱹᱞᱤ ᱪᱤᱛᱨᱟᱹ ᱠᱚ ᱵᱮᱱᱟᱣ ᱠᱟᱫᱟ᱾ ᱛᱚ ᱱᱚᱰᱮ ᱠᱤᱥᱟᱱ ᱠᱚ ᱱᱚᱜᱼᱚᱭ ᱱᱚᱝᱠᱟ ᱢᱮᱱᱟᱜ ᱠᱚᱣᱟ, ᱠᱤᱥᱟᱱ ᱜᱟᱛᱮ ᱠᱚ᱾ ᱱᱚᱰᱮ ᱠᱤᱥᱟᱱ ᱪᱮᱫ ᱠᱚ ᱢᱮᱱᱟ, ᱢᱩᱨᱛᱤ ᱠᱚ ᱵᱮᱱᱟᱣ ᱠᱟᱫᱟ᱾ ᱛᱚ ᱟᱹᱰᱤ ᱠᱷᱟᱛᱨᱮ᱾ ᱩᱱᱤ ᱫᱚ ᱰᱚᱠᱴᱚᱨ ᱠᱟᱱᱟᱭ᱾ ᱥᱴᱩᱰᱮᱱᱴ ᱞᱟᱭᱤᱯᱷ ᱠᱷᱚᱱ ᱪᱮᱫ ᱞᱮᱠᱟ ᱯᱷᱤᱨ ᱱᱚᱰᱮ ᱯᱟᱲᱦᱟᱣ ᱠᱟᱛᱮ ᱰᱚᱠᱴᱚᱨ ᱮ ᱵᱮᱱᱟᱣ ᱮᱱᱟ᱾ ᱟᱨ ᱱᱚᱰᱮ ᱢᱤᱫᱴᱮᱱ ᱢᱮᱥᱤᱱ ᱠᱚ ᱢᱮᱱᱟᱜᱼᱟ᱾ ᱱᱚᱰᱮ ᱪᱮᱫ ᱠᱚ ᱡᱟᱸᱪ ᱦᱩᱭᱩᱜ ᱠᱟᱱᱟ ᱱᱚᱰᱮ᱾ बहुत बड़ा बड़ा कैंची दिखता है भैया। जानवर का है। अच्छा। जानवर का चीरना फाड़ना जानवर के लिए बढ़ के न होगा, उसका छोटा ना काम चलेगा। ᱱᱚᱰᱮ ᱯᱩᱨᱟᱹ